ᱵᱤᱦᱟᱨ ᱨᱮᱱᱟᱜ ᱡᱟᱦᱟᱸ ᱫᱚ ᱨᱟᱡᱽᱫᱷᱟᱱᱤ ᱯᱟᱴᱱᱟ, ᱟᱨ ᱚᱱᱟ ᱯᱟᱴᱱᱟ ᱨᱮ ᱦᱩᱭ ᱠᱟᱱᱟ ᱡᱚᱱᱚᱥᱚᱵᱷᱟ ᱥᱟᱨᱱᱟ ᱫᱷᱚᱨᱚᱢ ᱵᱟᱠᱷᱨᱟ᱾ ᱟᱫᱚ ᱱᱚᱰᱮ ᱢᱤᱫᱴᱟᱝ ᱜᱚᱢᱠᱮᱧ ᱧᱟᱢ ᱠᱟᱫᱮᱭᱟ᱾ ᱟᱫᱚ ᱱᱩᱭ ᱜᱚᱢᱠᱮᱭᱟᱜ ᱢᱚᱪᱟ ᱠᱷᱚᱱ ᱜᱮᱵᱚᱱ ᱟᱸᱡᱚᱢᱟ ᱪᱮᱫ ᱞᱮᱠᱟ ᱛᱮᱦᱮᱧᱟᱜ ᱱᱚᱣᱟ ᱡᱚᱱᱚᱥᱚᱵᱷᱟ ᱦᱩᱭᱱᱟ ᱟᱨ ᱪᱮᱫ ᱠᱚᱠᱚ ᱜᱟᱞᱢᱟᱨᱟᱣ ᱠᱮᱫᱟ ᱛᱮᱦᱮᱧᱟᱜ ᱱᱚᱣᱟ ᱡᱚᱱᱚᱥᱚᱵᱷᱟ ᱨᱮ᱾ ᱱᱩᱭᱟᱜ ᱢᱚᱪᱟ ᱠᱷᱚᱱ ᱜᱮᱵᱚᱱ ᱟᱸᱡᱚᱢ ᱠᱟᱜ ᱞᱮᱜᱮ᱾ ᱟᱫᱚ ᱯᱟᱹᱦᱤᱞ ᱨᱮ ᱟᱵᱮᱱᱟᱜ ᱧᱩᱛᱩᱢ ᱞᱟᱹᱭ ᱵᱮᱱ᱾ ᱟᱹᱞᱤᱧᱟᱜ ᱧᱩᱛᱩᱢ ᱵᱤᱠᱨᱚᱢ ᱢᱩᱨᱢᱩ, ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟ, ᱥᱮᱸᱜᱮᱞ ᱡᱮᱞᱟ ᱯᱟᱨᱜᱟᱱᱟ, ᱫᱚᱠᱠᱷᱤᱱ ᱫᱤᱱᱟᱡᱽᱯᱩᱨ᱾ ᱟᱹᱞᱤᱧ ᱫᱚᱠᱠᱷᱤᱱ ᱫᱤᱱᱟᱡᱽᱯᱩᱨ ᱠᱷᱚᱱ ᱱᱚᱰᱮ ᱯᱟᱴᱱᱟ ᱨᱮᱭᱟᱜ ᱨᱟᱡᱽᱫᱷᱟᱱᱤ, ᱡᱟᱦᱟᱸ ᱫᱚ ᱵᱤᱦᱟᱨ ᱨᱮᱭᱟᱜ ᱨᱟᱡᱽᱫᱷᱟᱱᱤ ᱯᱟᱴᱱᱟ ᱥᱚᱦᱚᱨ ᱨᱮ ᱛᱮᱦᱮᱧ ᱱᱚᱰᱮ ᱟᱞᱮ ᱜᱟᱱᱫᱷᱤ ᱢᱚᱭᱫᱟᱱ ᱨᱮ ᱡᱟᱦᱟᱸ ᱥᱮᱴᱮᱨ ᱦᱩᱭ ᱠᱟᱱᱟ᱾ ᱟᱞᱮ ᱱᱚᱰᱮ ᱢᱩᱞᱚᱛᱚ ᱥᱟᱨᱱᱟ ᱫᱷᱚᱨᱚᱢ ᱠᱳᱰ ᱰᱤᱢᱟᱱᱰ ᱱᱤᱭᱮ ᱟᱞᱮ ᱱᱚᱰᱮ ᱞᱮ ᱥᱮᱴᱮᱨ ᱟᱠᱟᱱᱟ᱾ ᱟᱨ ᱞᱟᱜᱽᱵᱷᱟᱜᱽ ᱢᱚᱬᱮ ᱜᱚᱴᱟᱝ ᱯᱚᱱᱚᱛ ᱥᱟᱞᱟᱜ ᱛᱮ ᱛᱮᱦᱮᱧ ᱱᱚᱰᱮ ᱯᱨᱟᱭ 30,000 ᱜᱟᱱ ᱦᱚᱲ ᱱᱚᱣᱟ ᱥᱟᱨᱱᱟ ᱫᱷᱚᱨᱚᱢ ᱠᱳᱰ ᱟᱱᱫᱳᱞᱚᱱ ᱥᱮ ᱫᱷᱚᱨᱱᱟ ᱨᱮ ᱥᱮᱴᱮᱨ ᱢᱮᱱᱟᱜ ᱟᱠᱟᱫ ᱠᱚᱣᱟ᱾ ᱟᱨ ᱛᱮᱦᱮᱧᱟᱜ ᱱᱚᱣᱟ ᱟᱱᱫᱳᱞᱚᱱ ᱟᱹᱰᱤ ᱡᱚᱛᱷᱟᱛ ᱦᱩᱭᱱᱟ, ᱟᱹᱰᱤ ᱥᱟᱠᱥᱮᱥᱯᱷᱩᱞ ᱯᱨᱳᱜᱨᱟᱢ ᱦᱩᱭᱱᱟ᱾ ᱟᱨ ᱚᱱᱟ ᱞᱮᱠᱟ ᱛᱮᱜᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱰᱤ ᱟᱹᱰᱤ ᱟᱭᱢᱟ ᱥᱟᱨᱦᱟᱣ᱾ ᱩᱱᱤᱭᱟᱜ ᱟᱹᱭᱩᱨ ᱛᱮ ᱢᱚᱬᱮ ᱯᱚᱱᱚᱛ ᱠᱷᱚᱱ ᱱᱚᱜᱼᱚᱭ ᱡᱮ ᱦᱟᱡᱟᱨ ᱦᱟᱡᱟᱨ ᱦᱚᱲ ᱟᱠᱚᱣᱟᱜ ᱠᱷᱚᱨᱚᱪ ᱛᱮ, ᱟᱠᱚᱣᱟᱜ ᱥᱚᱢᱚᱭ ᱵᱮᱭ ᱠᱟᱛᱮ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱞᱟᱹᱜᱤᱫ ᱡᱟᱦᱟᱸ ᱠᱚ ᱜᱚᱲᱚᱜ ᱠᱟᱱᱟ, ᱱᱤᱛ ᱦᱚᱸ ᱟᱹᱰᱤ ᱟᱭᱢᱟ ᱥᱚᱢᱟᱡᱽ ᱥᱚᱝᱜᱚᱴᱷᱚᱱ ᱢᱮᱱᱟᱜ ᱠᱚᱣᱟ ᱡᱟᱦᱟᱸᱭ ᱠᱚᱣᱟᱜ ᱡᱟᱹᱯᱤᱫ ᱱᱤᱛ ᱦᱚᱸ ᱵᱟᱝ ᱪᱟᱵᱟᱣ ᱟᱠᱟᱱ ᱛᱟᱠᱚᱣᱟ᱾ ᱠᱷᱟᱹᱞᱤ ᱚᱛᱟ ᱜᱮᱠᱚ ᱵᱟᱲᱟᱭ ᱠᱟᱱᱟ, ᱢᱮᱱᱠᱷᱟᱱ ᱥᱩᱫᱷᱟᱹᱨ ᱥᱮ ᱥᱚᱝᱥᱠᱟᱨ ᱢᱩᱞᱚᱠ ᱠᱟᱹᱢᱤ ᱦᱚᱨᱟ ᱫᱚ ᱩᱱᱠᱩ ᱵᱟᱠᱚ ᱦᱟᱛᱟᱣᱮᱫ ᱠᱟᱱᱟ᱾ ᱟᱨ ᱥᱟᱞᱠᱷᱟᱱ ᱢᱩᱨᱢᱩ ᱟᱹᱰᱤ ᱯᱨᱳᱜᱨᱮᱥ ᱥᱟᱞᱟᱜ ᱟᱨ ᱡᱤᱛᱠᱟᱹᱨ ᱥᱟᱞᱟᱜ ᱮ ᱠᱟᱹᱢᱤ ᱟᱹᱜᱩ ᱠᱟᱜᱼᱟ ᱢᱟᱲᱟᱝ ᱦᱚᱸ᱾ ᱱᱤᱛᱚᱜ ᱦᱚᱸ ᱱᱚᱣᱟ ᱥᱟᱨᱱᱟ ᱫᱷᱚᱨᱚᱢ ᱠᱳᱰ ᱟᱹᱰᱤ ᱡᱤᱛᱠᱟᱹᱨ ᱨᱮᱭᱟᱜ ᱚᱵᱚᱥᱛᱷᱟ ᱨᱮ ᱢᱮᱱᱟᱜᱼᱟ, ᱪᱮᱫᱟᱜ ᱥᱮ ᱵᱷᱟᱨᱚᱛ ᱨᱮᱭᱟᱜ ᱢᱚᱬᱮ ᱯᱚᱱᱚᱛ ᱨᱮᱜᱮ ᱟᱹᱰᱤ ᱱᱟᱯᱟᱭ ᱥᱟᱞᱟᱜ, ᱥᱟᱸᱜᱮ ᱦᱚᱲ ᱥᱟᱞᱟᱜ ᱱᱚᱣᱟ ᱨᱟᱡᱽᱡᱚ ᱨᱟᱡᱽᱡᱚ ᱨᱟᱦᱟ ᱥᱟᱨᱱᱟ ᱫᱷᱚᱨᱚᱢ ᱠᱳᱰ ᱫᱷᱚᱨᱱᱟ ᱛᱟᱦᱮᱸ ᱞᱮᱱᱟ᱾ ᱱᱚᱣᱟ ᱫᱚ ᱟᱹᱰᱤ ᱱᱟᱯᱟᱭ ᱥᱟᱞᱟᱜ ᱥᱟᱠᱥᱮᱥᱯᱷᱩᱞ ᱯᱨᱳᱜᱨᱟᱢ ᱦᱩᱭ ᱟᱠᱟᱱᱟ᱾ ᱟᱫᱚ ᱱᱚᱣᱟ ᱠᱷᱚᱱᱟᱜ ᱢᱚᱱᱮᱜ ᱠᱟᱱᱟ ᱡᱮ ᱥᱟᱹᱨᱤᱜᱮ ᱱᱚᱣᱟ ᱥᱟᱨᱱᱟ ᱫᱷᱚᱨᱚᱢ ᱠᱳᱰ ᱟᱹᱰᱤ ᱩᱥᱟᱹᱨᱟ ᱜᱮ ᱦᱟᱸᱜ ᱡᱟᱹᱱᱤᱡ ᱡᱤᱛᱠᱟᱹᱨᱚᱜ ᱥᱮᱫ ᱪᱟᱞᱟᱜ ᱠᱟᱱᱟ᱾ ᱱᱚᱣᱟ ᱜᱮ ᱟᱞᱮ ᱥᱟᱱᱟᱢ ᱫᱷᱚᱨᱱᱟ ᱨᱮ ᱥᱮᱞᱮᱫ ᱟᱠᱟᱱ ᱦᱚᱲᱟᱜ ᱟᱞᱮᱭᱟᱜ ᱞᱟᱹᱴᱩ ᱟᱸᱥ ᱢᱮᱱᱟᱜ ᱛᱟᱞᱮᱭᱟ᱾ ᱟᱪᱪᱷᱟ, ᱛᱤᱦᱤᱧ ᱱᱚᱜᱼᱚᱭ ᱦᱚᱲ ᱠᱚ ᱥᱮᱴᱮᱨ ᱟᱠᱟᱱᱟ ᱢᱤᱫ ᱢᱤᱫ ᱜᱚᱴᱮᱡ ᱨᱟᱡᱽᱡᱚ ᱠᱚᱛᱮ, ᱡᱟᱦᱟᱸ ᱡᱟᱦᱟᱸ ᱫᱚ ᱢᱟᱱᱮ ᱥᱟᱱᱛᱟᱲ ᱠᱚ ᱢᱮᱱᱟᱜ ᱠᱚᱣᱟ, ᱢᱚᱬᱮ ᱜᱚᱴᱮᱡ ᱨᱟᱡᱽ ᱨᱮ ᱛᱤᱦᱤᱧ ᱯᱩᱨᱟᱹᱣᱱᱟ ᱥᱟᱨᱱᱟ ᱫᱷᱚᱨᱚᱢ ᱡᱟᱦᱟᱸ ᱡᱚᱱᱚᱥᱚᱵᱷᱟ, ᱢᱟᱱᱮ ᱨᱟᱡᱽᱫᱷᱟᱱᱤ ᱨᱮ, ᱨᱟᱡᱽ ᱨᱮᱱᱟᱜ ᱨᱟᱡᱽᱫᱷᱟᱱᱤ ᱨᱮ ᱦᱩᱭ ᱯᱩᱨᱟᱹᱣᱱᱟ᱾ ᱟᱫᱚ ᱛᱤᱦᱤᱧᱟᱜ ᱱᱚᱣᱟ ᱢᱤᱴᱤᱝ ᱨᱮ ᱜᱚᱢᱠᱮᱭᱟᱜ ᱢᱤᱫᱴᱟᱝ ᱠᱟᱛᱷᱟ ᱟᱸᱡᱚᱢ ᱱᱟ ᱡᱮ ᱡᱩᱫᱤ ᱟᱵᱚ ᱠᱮᱱᱫᱨᱚ ᱥᱚᱨᱠᱟᱨ ᱡᱩᱫᱤ ᱠᱚᱞᱚᱢ ᱠᱳᱰ ᱮ ᱮᱢᱟ ᱵᱚᱱᱟ, ᱛᱟᱦᱚᱞᱮ ᱟᱵᱚ ᱩᱱᱤᱭᱟᱜ ᱯᱟᱨᱴᱤ ᱨᱮ ᱜᱚᱲᱚ ᱦᱩᱭᱩᱜ ᱛᱟᱵᱚᱱᱟ᱾ ᱛᱚ ᱱᱚᱣᱟ ᱠᱟᱛᱷᱟ ᱨᱮ ᱡᱮᱢᱚᱱ ᱟᱵᱮᱱ ᱢᱟᱵᱮᱱ, ᱥᱟᱵ ᱠᱟᱜ ᱵᱮᱱ ᱟᱹᱭᱩᱨᱤᱭᱟᱹ ᱠᱟᱱᱟ ᱵᱮᱱ, ᱱᱤᱛᱚᱜ ᱟᱨᱦᱚᱸ ᱡᱟᱦᱟᱸᱭ ᱞᱟᱛᱟᱨ ᱞᱮᱵᱮᱞ ᱨᱮᱱ ᱦᱚᱲ ᱢᱮᱱᱟᱜ ᱠᱚᱣᱟ, ᱟᱹᱛᱩ ᱴᱚᱞᱟ ᱨᱮᱱ ᱦᱚᱲ ᱢᱮᱱᱟᱜ ᱠᱚᱣᱟ, ᱩᱱᱠᱩ ᱪᱮᱫ ᱠᱚ ᱜᱩᱱᱟᱹᱱᱚᱜᱼᱟ? ᱡᱮᱢᱚᱱ ᱠᱚ ᱢᱮᱱᱟ ᱡᱮ ᱦᱟᱱᱟ ᱨᱮ ᱡᱟᱦᱟᱸ ᱫᱚ ᱞᱟᱦᱟ ᱧᱚᱜ ᱫᱚ ᱡᱟᱱᱛᱟ ᱫᱚᱞ ᱤᱭᱩᱱᱤᱴ ᱨᱮ ᱪᱟᱞᱟᱣ ᱞᱮᱱᱟ, ᱤᱱᱟᱹ ᱞᱟᱦᱟᱨᱮ ᱡᱷᱟᱲᱠᱷᱚᱸᱰ ᱫᱤᱥᱚᱢ ᱯᱟᱨᱴᱤ ᱟᱭᱟᱜ ᱯᱟᱨᱴᱤ ᱡᱟᱦᱟᱸ, ᱱᱤᱛᱚᱜ ᱟᱨᱦᱚᱸ ᱵᱤᱡᱮᱯᱤ ᱨᱮ ᱪᱟᱞᱟᱣ ᱮᱱᱟ᱾ ᱱᱚᱣᱟ ᱦᱚᱲ ᱵᱩᱡᱷᱟᱹᱣ ᱠᱚ ᱠᱷᱟᱡ ᱡᱟᱦᱟᱱᱟᱜ ᱮᱴᱠᱮᱴᱚᱬᱮ ᱵᱟᱝ ᱥᱤᱨᱡᱟᱹᱜᱼᱟ ᱛᱚ? ᱫᱮᱠᱷᱚ, ᱵᱷᱟᱨᱚᱛ ᱢᱤᱫᱴᱮᱱ ᱜᱚᱱᱚᱛᱚᱱᱛᱨᱚ ᱫᱤᱥᱚᱢ ᱠᱟᱱᱟ, ᱟᱨ ᱱᱚᱰᱮ ᱜᱚᱴᱟ ᱫᱤᱥᱚᱢ ᱜᱮ ᱨᱟᱡᱽᱱᱤᱛᱤ ᱞᱤᱰᱟᱨ ᱠᱚ ᱪᱟᱞᱟᱣᱮᱫ ᱠᱟᱱᱟ, ᱪᱟᱦᱮ ᱱᱚᱰᱮ ᱥᱤᱯᱤᱮᱢ ᱦᱩᱭᱩᱜ, ᱠᱚᱝᱜᱨᱮᱥ ᱦᱩᱭᱩᱜ, ᱵᱤᱵᱷᱤᱱᱱᱚ ᱥᱴᱮᱴ ᱨᱮ ᱵᱤᱵᱷᱤᱱᱱᱚ ᱨᱟᱡᱽᱱᱤᱛᱤ ᱫᱚᱞ ᱠᱚ ᱠᱚᱨᱟᱣ ᱮᱫᱟ᱾ ᱩᱱᱠᱩ ᱟᱠᱚᱣᱟᱜ ᱨᱟᱡᱽᱱᱤᱛᱤ ᱯᱟᱨᱴᱤ ᱡᱤᱛᱟᱹᱨ ᱠᱟᱛᱮ ᱟᱠᱚ ᱚᱸᱰᱮ ᱨᱟᱡᱽᱡᱚ ᱠᱚ ᱪᱟᱞᱟᱣᱮᱫ ᱠᱟᱱᱟ, ᱫᱤᱥᱚᱢ ᱠᱚ ᱪᱟᱞᱟᱣᱮᱫ ᱠᱟᱱᱟ᱾ ᱛᱮᱦᱮᱧ ᱡᱟᱦᱟᱸ ᱥᱟᱦᱮᱵ ᱮ ᱞᱟᱹᱭᱮᱫ ᱠᱟᱱᱟ ᱡᱮ ᱵᱤᱡᱮᱯᱤ ᱥᱟᱞᱟᱜ ᱡᱟᱦᱟᱸ ᱠᱟᱛᱷᱟᱭ ᱞᱟᱹᱭ ᱠᱮᱜᱼᱟ, ᱱᱚᱣᱟ ᱫᱚ ᱨᱟᱡᱽᱱᱤᱛᱤ ᱨᱮᱭᱟᱜ ᱢᱤᱫᱴᱮᱱ ᱞᱟᱹᱴᱩ ᱠᱩᱴᱱᱤᱛᱤ ᱢᱟᱢᱞᱟ ᱠᱟᱱᱟ, ᱡᱟᱦᱟᱸ ᱥᱟᱸᱜᱮ ᱵᱩᱫᱽᱫᱷᱤᱡᱤᱵᱤ ᱦᱚᱲ, ᱪᱟᱹᱠᱨᱤᱡᱤᱵᱤ ᱦᱚᱲ ᱱᱚᱣᱟ ᱵᱟᱠᱚ ᱵᱩᱡᱷᱟᱹᱣ ᱠᱟᱜᱼᱟ ᱠᱩᱴᱱᱤᱛᱤ ᱪᱮᱫ ᱠᱟᱱᱟ ᱨᱟᱡᱽᱱᱤᱛᱤ ᱨᱮ᱾ ᱟᱫᱚ ᱱᱚᱣᱟ ᱨᱟᱡᱽᱱᱤᱛᱤ ᱥᱮ ᱱᱚᱣᱟ ᱰᱤᱯᱞᱳᱢᱮᱥᱤ ᱥᱟᱦᱮᱵᱟᱜ ᱟᱞᱮ ᱯᱟᱹᱛᱭᱟᱹᱣ ᱢᱮᱱᱟᱜᱼᱟ, ᱥᱟᱦᱮᱵ ᱛᱤᱥ ᱦᱚᱸ ᱨᱟᱡᱽᱱᱤᱛᱤ ᱨᱮᱭᱟᱜ ᱮᱠᱞᱟ ᱠᱟᱛᱷᱟ ᱫᱚ ᱵᱟᱭ ᱞᱟᱹᱭᱟ᱾ ᱚᱠᱟᱨᱮ ᱥᱚᱢᱟᱡᱽ ᱨᱮᱭᱟᱜ ᱢᱩᱫᱽᱫᱟ ᱛᱟᱦᱮᱱᱟ, ᱥᱚᱢᱟᱡᱽ ᱨᱮᱱ ᱦᱚᱲ ᱠᱚ ᱞᱟᱵᱷᱚᱵᱟᱱ ᱦᱩᱭ ᱫᱟᱲᱮᱭᱟᱜᱼᱟ, ᱥᱟᱨᱱᱟ ᱫᱷᱚᱨᱚᱢ ᱠᱳᱰ ᱧᱟᱢᱚᱜᱼᱟ, ᱮᱱᱠᱷᱟᱱ ᱩᱱᱤ ᱚᱱᱟ ᱰᱤᱯᱞᱳᱢᱮᱥᱤ ᱚᱸᱰᱮ ᱯᱨᱚᱭᱳᱜᱟ, ᱵᱟᱝᱠᱷᱟᱱ ᱫᱚ ᱵᱟᱭ ᱯᱨᱚᱭᱳᱜᱟ᱾ ᱠᱟᱨᱚᱱ ᱥᱟᱦᱮᱵ ᱪᱮᱛᱟᱱ ᱨᱮ ᱟᱞᱮᱭᱟᱜ ᱯᱟᱹᱛᱭᱟᱹᱣ ᱢᱮᱱᱟᱜᱼᱟ, ᱡᱮᱦᱮᱛᱩ ᱵᱤᱡᱮᱯᱤ ᱨᱮᱱ ᱥᱟᱝᱥᱚᱫ ᱛᱟᱦᱮᱱ ᱥᱚᱢᱚᱭ ᱨᱮᱦᱚᱸ ᱩᱱ ᱥᱚᱢᱚᱭ ᱠᱚᱝᱜᱨᱮᱥ ᱨᱮᱱ ᱦᱚᱲ ᱜᱟᱛᱮ ᱠᱟᱛᱮ ᱥᱟᱱᱛᱟᱞᱤ ᱵᱷᱟᱥᱟ ᱮᱭᱤᱴ ᱥᱤᱰᱩᱞ ᱨᱮ ᱥᱮᱞᱮᱫ ᱟᱠᱟᱫᱼᱟ, ᱮᱱᱠᱷᱟᱱ ᱛᱟᱭ ᱵᱚᱞᱮ ᱵᱤᱡᱮᱯᱤ ᱥᱮ ᱠᱚᱝᱜᱨᱮᱥ ᱫᱚ ᱵᱟᱭ ᱪᱟᱞᱟᱣ ᱠᱟᱱᱟ᱾ ᱢᱮᱱᱠᱷᱟᱱ ᱱᱤᱛ ᱦᱟᱹᱵᱤᱡ ᱛᱮᱦᱚᱸ ᱥᱟᱢᱟᱡᱤᱠ ᱢᱩᱫᱽᱫᱟ ᱡᱟᱦᱟᱸ ᱢᱮᱱᱟᱜᱼᱟ, ᱡᱟᱹᱛᱤ, ᱫᱷᱚᱨᱚᱢ, ᱦᱟᱥᱟ, ᱵᱷᱟᱥᱟ, ᱱᱚᱣᱟ ᱠᱚ ᱥᱟᱞᱟᱜ ᱜᱮ ᱞᱮᱛᱟᱲ ᱜᱮ 1980 ᱠᱷᱚᱱ ᱱᱚᱣᱟ ᱨᱚᱲ ᱟᱹᱜᱩ ᱟᱠᱟᱫᱼᱟ᱾ ᱯᱟᱹᱛᱭᱟᱹᱣ ᱢᱮᱱᱟᱜᱼᱟ, ᱦᱚᱲ ᱵᱷᱩᱞ ᱠᱚ ᱵᱩᱡᱷᱟᱹᱣ ᱫᱟᱲᱮᱭᱟᱜᱼᱟ, ᱢᱮᱱᱠᱷᱟᱱ ᱱᱚᱣᱟ ᱨᱟᱡᱽᱱᱤᱛᱤ ᱨᱮᱭᱟᱜ ᱠᱩᱴᱱᱤᱛᱤ ᱢᱚᱡᱽ ᱛᱮ ᱵᱤᱥᱛᱟᱨᱤᱛᱚ ᱯᱷᱟᱭᱞᱟᱣ ᱥᱟᱺᱦᱤᱡ ᱧᱮᱞ ᱞᱮᱠᱷᱟᱱ ᱜᱮ ᱱᱚᱣᱟ ᱨᱮᱭᱟᱜ ᱟᱥᱚᱞ ᱡᱚᱵᱟᱵ ᱫᱚ ᱯᱟᱪᱮ ᱵᱚᱱ ᱧᱟᱢ ᱫᱟᱲᱮ ᱠᱮᱭᱟ᱾ ᱢᱟᱱᱮ ᱢᱤᱫ ᱠᱟᱛᱷᱟ ᱨᱮ ᱯᱟᱨᱴᱤ ᱫᱚ ᱢᱤᱫᱴᱟᱝ ᱥᱤᱲᱦᱤ ᱠᱟᱱᱟ, ᱚᱱᱟ ᱛᱮᱵᱚᱱ ᱪᱟᱞᱟᱜᱼᱟ, ᱠᱤᱱᱛᱩ ᱟᱵᱚᱣᱟᱜ ᱡᱟᱦᱟᱸ ᱢᱩᱫᱽᱫᱟ ᱮᱡᱮᱱᱰᱟ ᱠᱟᱱᱟ, ᱚᱱᱟ ᱨᱮ ᱟᱵᱚ ᱴᱤᱠᱟᱹᱣ ᱵᱚᱱ ᱛᱟᱦᱮᱱ ᱠᱷᱟᱡ, ᱡᱟᱦᱟᱸᱛᱮ ᱟᱵᱚᱣᱟᱜ ᱥᱚᱢᱟᱡᱽ ᱵᱟᱧᱪᱟᱜᱼᱟ, ᱚᱱᱠᱟᱱᱟᱜ ᱮᱡᱮᱱᱰᱟ ᱛᱟᱦᱮᱱ ᱛᱟᱵᱚᱱ ᱠᱷᱟᱡ ᱜᱮ ᱟᱵᱚ ᱫᱚ ᱯᱟᱨᱴᱤ ᱵᱚᱱ ᱵᱚᱫᱚᱞ ᱨᱮᱦᱚᱸ ᱚᱱᱟ ᱫᱚ ᱡᱟᱦᱟᱱᱟᱜ ᱢᱟᱨᱟᱝ ᱠᱟᱛᱷᱟ ᱫᱚ ᱵᱟᱝ ᱠᱟᱱᱟ, ᱥᱮ ᱵᱟᱝ? ᱵᱟᱝ, ᱵᱟᱝ᱾ ᱟᱫᱚ ᱱᱚᱜᱼᱚᱭ ᱜᱚᱢᱠᱮ ᱴᱷᱮᱱ ᱠᱷᱚᱱ ᱛᱮᱦᱮᱧ ᱵᱚᱱ ᱟᱸᱡᱚᱢ ᱠᱮᱫᱟ ᱥᱟᱨᱱᱟ ᱫᱷᱚᱨᱚᱢ, ᱛᱮᱦᱮᱧ ᱱᱚᱰᱮ ᱡᱚᱱᱚᱥᱚᱵᱷᱟ ᱦᱩᱭᱱᱟ, ᱟᱨ ᱱᱩᱭ ᱦᱚᱸ ᱢᱟᱨᱟᱝ ᱜᱚᱢᱠᱮ ᱠᱟᱱ ᱜᱮᱭᱟᱭ, ᱡᱮᱞᱟ ᱨᱮᱱ, ᱡᱮᱞᱟ ᱯᱟᱨᱜᱟᱱᱟ ᱠᱟᱱᱟᱭ ᱥᱮᱸᱜᱮᱞ ᱨᱮᱱ᱾ ᱟᱨ ᱟᱹᱰᱤ ᱱᱟᱯᱟᱭ ᱱᱚᱰᱮ ᱡᱚᱱᱚᱥᱚᱵᱷᱟ ᱤᱧ ᱦᱚᱸᱧ ᱧᱮᱞ ᱠᱮᱫᱟ, ᱦᱮᱡ ᱠᱟᱛᱮ ᱟᱸᱡᱚᱢ ᱠᱤᱫᱟᱹᱧ, ᱟᱹᱰᱤ ᱱᱟᱯᱟᱭ ᱦᱩᱭ ᱠᱟᱱᱟ᱾ ᱟᱫᱚ ᱨᱚᱲ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱛᱮᱦᱮᱧ ᱱᱚᱜᱼᱚᱭ ᱟᱯᱮ ᱡᱮᱞᱟ ᱠᱷᱚᱱ ᱯᱮ ᱦᱮᱡ ᱠᱟᱱᱟ ᱛᱤᱱᱟᱹᱜ ᱜᱟᱱ? ᱟᱞᱮ ᱡᱮᱞᱟ ᱠᱷᱚᱱ ᱞᱟᱜᱽ ᱵᱷᱟᱜᱽ 350 ᱜᱟᱱ ᱦᱚᱲ ᱞᱮ ᱦᱮᱡ ᱠᱟᱱᱟ ᱯᱟᱴᱱᱟ ᱯᱨᱳᱜᱨᱟᱢ ᱨᱮ᱾ ᱴᱷᱤᱠ ᱜᱮᱭᱟ, ᱢᱟ ᱡᱚᱦᱟᱨ᱾